ᱥᱟᱹᱨᱤ ᱫᱷᱚᱨᱚᱢ ᱠᱚ ᱦᱩᱭᱩᱜ ᱠᱟᱱᱟ᱾ ᱱᱩᱠᱩ ᱡᱩᱫᱤ ᱠᱚ ᱮᱵᱷᱮᱱᱚᱜᱼᱟ, ᱱᱩᱠᱩ ᱠᱚ ᱵᱮᱨᱮᱫᱚᱜᱼᱟ, ᱮᱱᱟ ᱵᱷᱟᱨᱚᱛ ᱫᱤᱥᱚᱢ ᱨᱮᱠᱚ ᱠᱟᱵᱽᱡᱟᱭᱟ, ᱵᱷᱟᱨᱚᱛ ᱫᱤᱥᱚᱢ ᱨᱮᱠᱚ ᱨᱟᱡᱟ᱾ ᱚᱱᱟ ᱠᱩᱪᱞᱟᱹᱣ ᱞᱟᱹᱜᱤᱫ ᱜᱮ ᱱᱩᱠᱩ ᱫᱚ ᱢᱟᱲᱟᱝ ᱨᱮᱜᱮ ᱠᱚ ᱪᱷᱤᱛ ᱪᱷᱟᱹᱛᱩᱨ ᱠᱮᱫ ᱵᱚᱱᱟ ᱠᱚ᱾ ᱟᱨ ᱢᱤᱫ ᱜᱚᱢᱠᱮ ᱵᱚᱱ ᱧᱟᱢ ᱟᱠᱟᱫᱮᱭᱟ, ᱟᱹᱰᱤ ᱟᱭᱢᱟ ᱥᱟᱨᱦᱟᱣ ᱟᱨ ᱜᱩᱱ ᱢᱟᱱᱟᱣ ᱡᱚᱦᱟᱨᱤᱧ ᱪᱟᱞᱟᱭᱟ᱾ ᱛᱚ ᱜᱚᱢᱠᱮ, ᱢᱟᱥᱮ ᱯᱩᱭᱞᱩ ᱨᱮ ᱟᱢᱟᱜ ᱠᱟᱹᱴᱤᱡ ᱩᱯᱨᱩᱢᱮᱢ ᱞᱟᱹᱭ ᱛᱟᱢᱟ᱾ ᱟᱹᱞᱤᱧ ᱫᱚ ᱤᱱᱫᱨᱚ ᱦᱮᱢᱵᱨᱚᱢ, ᱟᱹᱫᱤᱵᱟᱹᱥᱤ ᱪᱷᱟᱛᱨᱟ ᱮᱠᱛᱟ ᱨᱤᱱᱤᱡ ᱥᱚᱝᱡᱳᱡᱚᱠ, ᱟᱨ ᱟᱹᱞᱤᱧ ᱫᱚ ᱠᱚᱨᱚᱱᱰᱤ ᱨᱮᱞᱤᱧ ᱛᱟᱦᱮᱱᱟ᱾ ᱛᱚ ᱡᱟᱭᱦᱳᱠ ᱜᱚᱢᱠᱮ, ᱩᱯᱨᱩᱢ ᱞᱟᱹᱭ ᱞᱟᱹᱜᱤᱫ ᱱᱚᱣᱟ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱡᱚᱦᱟᱨ ᱞᱤᱧ ᱪᱟᱞᱟᱭᱟ᱾ ᱛᱚ ᱢᱟᱥᱮ ᱜᱚᱢᱠᱮ, ᱛᱮᱦᱮᱧ ᱱᱚᱣᱟ ᱡᱟᱦᱟᱸ ᱠᱷᱚᱨᱥᱚᱶᱟ ᱜᱩᱞᱤ ᱠᱟᱱᱰᱚ ᱨᱮᱱᱟᱜ ᱤᱛᱤᱦᱟᱥ, ᱟᱜᱟᱢ ᱱᱟᱜᱟᱢ ᱪᱮᱫ ᱞᱮᱠᱟ ᱵᱷᱟᱵᱮ ᱛᱟᱦᱮᱸ ᱠᱟᱱᱟ, ᱟᱨ ᱱᱤᱛᱚᱜ ᱟᱵᱚ ᱡᱟᱦᱟᱸ ᱟᱹᱰᱤ ᱜᱟᱱ ᱟᱹᱫᱤᱵᱟᱹᱥᱤ ᱱᱚᱰᱮ ᱵᱚᱱ ᱡᱩᱢᱤᱫ ᱟᱠᱟᱱᱟ, ᱟᱫᱚ ᱱᱚᱣᱟ ᱤᱫᱤ ᱠᱟᱛᱮ ᱟᱵᱮᱱ ᱟᱜᱟᱢ ᱱᱟᱜᱟᱢ ᱪᱮᱫ ᱵᱮᱱ ᱵᱟᱲᱟᱭᱟ? ᱠᱷᱟᱴᱚ ᱢᱟᱪᱷᱟ ᱡᱩᱫᱤ ᱵᱮᱱ ᱞᱟᱹᱭ ᱠᱷᱟᱱ᱾ ᱟᱜᱟᱢ ᱱᱟᱜᱟᱢ ᱫᱚ ᱱᱚᱝᱠᱟᱜ ᱠᱟᱱᱟ ᱡᱮ 15 ᱟᱜᱚᱥᱴ 1947 ᱨᱮ ᱫᱤᱥᱚᱢ ᱟᱡᱟᱫ ᱮᱱᱟ, ᱯᱷᱩᱨᱜᱟᱹᱞ ᱮᱱᱟ᱾ ᱤᱱᱟᱹ ᱛᱟᱭᱱᱚᱢ ᱡᱟᱦᱟᱸ ᱛᱤᱱᱟᱹᱜ ᱜᱮ ᱨᱟᱡᱟ ᱨᱟᱡᱽᱣᱟᱲᱟ ᱨᱮᱱᱟᱜ ᱵᱤᱞᱟᱹᱭ ᱦᱩᱭᱩᱜ ᱠᱟᱱ ᱛᱟᱦᱮᱸᱫ, ᱩᱱ ᱡᱚᱠᱷᱚᱱ ᱫᱚ ᱜᱤᱨᱟᱹ ᱢᱚᱱᱛᱨᱤ ᱛᱟᱦᱮᱸ ᱠᱟᱱᱟ ᱥᱚᱨᱫᱟᱨ ᱵᱚᱞᱞᱚᱵᱷ ᱵᱷᱟᱭ ᱯᱟᱴᱮᱞ ᱛᱟᱦᱮᱸ ᱠᱟᱱᱟ᱾ ᱚᱱᱟ ᱚᱠᱛᱚ ᱨᱮᱜᱮ ᱵᱚᱰᱤ ᱠᱚ ᱛᱮᱭᱟᱨ ᱞᱮᱫ, ᱥᱚᱨᱠᱟᱨᱟᱜ ᱵᱚᱰᱤ ᱠᱚ ᱛᱮᱭᱟᱨ ᱞᱮᱫ᱾ ᱟᱫᱚ ᱚᱱᱟ ᱫᱚ ᱥᱯᱮᱥᱟᱞ ᱥᱴᱨᱤᱠᱴ ᱛᱟᱦᱮᱸ ᱠᱟᱱᱟ ᱡᱮ ᱡᱟᱦᱟᱸ ᱛᱤᱱᱟᱹᱜ ᱜᱮ ᱨᱟᱡᱟ ᱨᱟᱡᱽᱣᱟᱲᱟ ᱪᱟᱞᱟᱜ ᱠᱟᱱ ᱛᱟᱦᱮᱸᱫ ᱚᱱᱟ ᱢᱟᱲᱟᱝ ᱨᱮ, ᱩᱱᱠᱩ ᱠᱚ ᱵᱤᱞᱟᱹᱭᱟ ᱥᱚᱨᱠᱟᱨ ᱨᱮ᱾ ᱡᱟᱦᱟᱸ ᱞᱮᱠᱟᱞᱤᱧ ᱞᱟᱹᱭ ᱟᱵᱤᱱ ᱠᱟᱱᱟ ᱡᱮ ᱯᱚᱲᱦᱟᱣ ᱧᱚᱜ ᱢᱮᱱᱟᱜ ᱠᱟᱹᱡ ᱫᱷᱟᱨᱟ, ᱦᱟᱭᱫᱨᱟᱵᱟᱫᱽ ᱨᱤᱱᱤᱡ ᱡᱟᱦᱟᱸ ᱱᱤᱡᱟᱢ ᱛᱟᱦᱮᱸ ᱠᱟᱱᱟᱭ, ᱩᱱᱤ ᱴᱷᱮᱱ ᱫᱚ ᱥᱮᱱᱭᱚ ᱥᱚᱠᱛᱤ, ᱯᱩᱭᱥᱟᱹ ᱴᱟᱠᱟ, ᱟᱹᱰᱤ ᱜᱟᱱ ᱦᱚᱲ ᱛᱟᱦᱮᱸ ᱠᱟᱱᱟ ᱠᱚ᱾ ᱞᱮᱠᱤᱱ ᱩᱱᱤ ᱡᱚᱠᱷᱚᱱ, ᱢᱟᱱᱮ, ᱚᱱᱠᱟ ᱦᱩᱭᱩᱜ ᱠᱟᱱ ᱛᱟᱦᱮᱸᱫ ᱡᱮ ᱢᱟᱱ ᱞᱤᱭᱟ ᱩᱱᱤ ᱡᱚᱵᱚᱨᱡᱚᱥᱛᱮᱢ ᱜᱚᱲᱚ ᱦᱚᱪᱚᱭᱟ, ᱤᱱᱟᱹᱠᱷᱟᱱ ᱯᱟᱠᱤᱥᱛᱟᱱᱮ ᱥᱟᱯᱳᱨᱴ ᱟᱭ ᱠᱷᱟᱱ ᱱᱤᱡᱟᱢ, ᱤᱱᱟᱹᱠᱷᱟᱱ ᱥᱮᱬᱟ ᱭᱩᱫᱽ ᱦᱩᱭ ᱫᱟᱲᱮᱭᱟᱜᱼᱟ᱾ ᱞᱮᱠᱤᱱ ᱱᱤᱡᱟᱢ ᱚᱱᱛᱮ ᱵᱟᱭ ᱪᱟᱞᱟᱣ ᱞᱮᱱᱟ, ᱟᱹᱰᱤ ᱥᱣᱮᱪᱪᱷᱟᱯᱩᱨᱵᱚᱠ ᱚᱱ ᱵᱷᱟᱨᱚᱛ ᱥᱚᱨᱠᱟᱨ ᱨᱮ ᱵᱤᱞᱟᱹᱭ ᱠᱮᱜᱼᱟ᱾ ᱤᱱᱟᱹᱠᱷᱟᱱ ᱱᱚᱰᱮ ᱦᱚᱸ ᱠᱷᱟᱨᱥᱟᱣᱟ ᱨᱟᱡᱟ ᱟᱹᱫᱷᱤᱱ ᱨᱮ ᱛᱟᱦᱮᱸ ᱠᱟᱱᱟ ᱱᱚᱣᱟ ᱡᱟᱭᱜᱟ᱾ ᱚᱱᱟ ᱚᱠᱛᱚ ᱫᱚ ᱠᱷᱟᱨᱥᱟᱣᱟ ᱨᱟᱡᱟ ᱥᱟᱞᱟᱜ ᱫᱚ ᱱᱮᱭᱟᱣ ᱫᱚ ᱵᱟᱭ ᱛᱟᱦᱮᱸ ᱠᱟᱱᱟ᱾ ᱟᱨ ᱱᱚᱰᱮ ᱨᱮᱱ ᱟᱹᱫᱤᱵᱟᱹᱥᱤ ᱦᱚᱸ ᱭᱟ ᱠᱷᱟᱨᱥᱟᱣᱟ ᱨᱟᱡᱟ ᱦᱚᱸ ᱩᱱᱤ ᱫᱚ ᱵᱤᱞᱟᱹᱭ ᱞᱟᱹᱜᱤᱫ, ᱚᱱᱟ ᱞᱟᱹᱜᱤᱫ ᱫᱚ ᱟᱯᱚᱛᱛᱤ ᱫᱚ ᱵᱟᱭ ᱟᱯᱚᱛᱛᱤ ᱞᱮᱫᱼᱟ᱾ ᱤᱱᱟᱹ ᱢᱟᱨᱟᱝ ᱜᱚᱢᱠᱮ ᱡᱚᱭᱯᱟᱞ ᱥᱤᱝ ᱢᱩᱱᱰᱟᱣᱟᱜ ᱢᱤᱴᱤᱝ ᱛᱟᱦᱮᱸ ᱠᱟᱱᱟ, ᱚᱱᱟ ᱮᱠᱥᱴᱮᱱᱥᱚᱱ ᱮᱱᱟ᱾ ᱤᱱᱟᱹᱠᱷᱟᱱ 1 ᱡᱟᱱᱩᱣᱟᱨᱤ ᱢᱤᱴᱤᱝ ᱠᱚ ᱫᱚᱦᱚ ᱠᱮᱜᱼᱟ ᱱᱩᱠᱩ᱾ ᱤᱱᱟᱹᱠᱷᱟᱱ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱵᱟᱭ ᱦᱮᱡ ᱫᱟᱲᱮᱭᱟᱫᱟ᱾ ᱮᱱᱟ ᱚᱱᱟ ᱢᱟᱲᱟᱝ ᱨᱮ ᱞᱟᱹᱭ ᱵᱤᱱ ᱠᱟᱹᱱᱟᱹᱧ, ᱱᱚᱣᱟ ᱪᱷᱮᱛᱨᱚ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱠᱚᱞᱦᱟᱱ ᱡᱮᱜᱮᱛ ᱨᱮᱱ ᱠᱳᱴᱟ ᱱᱚᱛᱮ ᱦᱩᱭᱩᱜ ᱠᱟᱱᱟ ᱡᱟᱹᱫᱩᱜᱚᱲᱟ, ᱱᱟᱨᱩᱣᱟ, ᱠᱚᱨᱚᱱᱰᱤ, ᱱᱚᱣᱟ ᱱᱚᱛᱮ ᱠᱷᱚᱱᱟᱜ ᱦᱚᱸᱠᱚ ᱦᱮᱡ ᱟᱠᱟᱱᱟ ᱦᱚᱲ ᱱᱚᱣᱟ ᱢᱤᱴᱤᱝ ᱨᱮ, ᱮᱠᱫᱚᱢ ᱠᱚ ᱦᱮᱡ ᱟᱠᱟᱱᱟ᱾ ᱱᱚᱣᱟ ᱢᱤᱴᱤᱝ ᱨᱮᱱᱟᱜ ᱫᱚ ᱟᱞᱮ ᱱᱤᱛᱚᱝ ᱞᱟᱹᱭ ᱵᱤᱱ ᱠᱟᱱᱟᱞᱤᱧ, ᱡᱟᱦᱟᱸ ᱜᱩᱞᱤ ᱠᱟᱱᱰ ᱦᱩᱭᱱᱟ, ᱜᱩᱞᱤ ᱠᱚ ᱪᱟᱞᱟᱣ ᱠᱮᱫ, ᱚᱱᱟ ᱚᱠᱛᱚ ᱫᱚᱞᱤᱧ ᱞᱟᱹᱭ ᱵᱤᱱ ᱠᱟᱱᱟ, ᱱᱤᱛᱚᱝ ᱡᱟᱦᱟᱸ ᱨᱳᱰ ᱵᱤᱱ ᱧᱮᱞᱮᱫ, ᱜᱟᱹᱰᱤ ᱜᱷᱚᱲᱟ ᱦᱤᱡᱩᱜ ᱥᱮᱱᱚᱜ ᱠᱟᱱᱟ, ᱩᱱ ᱡᱚᱦᱚᱜ ᱫᱚ ᱱᱚᱣᱟ ᱫᱚ ᱠᱟᱪᱟ ᱦᱚᱨ ᱛᱟᱦᱮᱸ ᱠᱟᱱᱟ, ᱥᱟᱜᱟᱲ ᱜᱟᱹᱰᱤ ᱛᱟᱦᱮᱸ ᱠᱟᱱᱟ᱾ ᱟᱨ ᱡᱟᱦᱟᱸ ᱛᱤᱱᱟᱹᱜ ᱦᱚᱲ ᱠᱚ ᱦᱮᱡ ᱟᱠᱟᱱᱟ, ᱩᱱᱠᱩ ᱫᱚ ᱜᱟᱹᱰᱤ ᱢᱚᱴᱚᱨ ᱛᱮ ᱵᱟᱠᱚ ᱦᱮᱡ ᱟᱠᱟᱱᱟ, ᱩᱱᱠᱩ ᱫᱚ ᱫᱟᱠᱟ ᱤᱭᱟᱹ ᱠᱟᱛᱮ, ᱪᱟᱣᱞᱮ ᱤᱭᱟᱹ ᱠᱟᱛᱮ ᱠᱚ ᱦᱮᱡ ᱟᱠᱟᱱᱟ ᱱᱚᱰᱮ ᱢᱤᱴᱤᱝ ᱨᱮ᱾ ᱚᱱᱟ ᱢᱟᱨᱟᱝ ᱜᱚᱢᱠᱮ ᱦᱚᱸ ᱟᱹᱰᱤ ᱥᱮᱬᱟ ᱱᱮᱛᱟᱭ ᱛᱟᱦᱮᱸ ᱠᱟᱱᱟ᱾ ᱟᱨ ᱟᱸᱡᱚᱢ ᱵᱤᱱ, ᱟᱹᱫᱤᱵᱟᱹᱥᱤ ᱢᱟᱦᱟᱥᱚᱵᱷᱟᱭ ᱜᱚᱴᱷᱚᱱ ᱞᱮᱫ, ᱤᱱᱟᱹ ᱛᱟᱭᱱᱚᱢ ᱡᱷᱟᱲᱠᱷᱚᱸᱰ ᱯᱟᱨᱴᱤ ᱛᱮᱭᱟᱨ ᱠᱮᱫ᱾ ᱟᱡᱟᱫᱤ ᱢᱟᱲᱟᱝ ᱨᱮ ᱵᱷᱟᱨᱚᱛ ᱫᱤᱥᱚᱢ ᱨᱮᱫᱚ ᱵᱟᱨᱭᱟ ᱯᱟᱨᱴᱤ ᱜᱮ ᱧᱮᱞ ᱠᱷᱟᱱ ᱵᱤᱱ ᱤᱭᱟᱹᱜ ᱠᱟᱱ, ᱠᱚᱝᱜᱨᱮᱥ ᱠᱟᱱᱟᱭ, ᱡᱟᱦᱟᱸ ᱥᱚᱛᱚᱱᱛᱨᱚ ᱥᱚᱝᱜᱨᱟᱢ ᱨᱮᱱᱟᱜ ᱞᱟᱲᱟᱭ ᱨᱮ ᱵᱷᱩᱢᱤᱠᱟ ᱢᱮᱱᱟᱜᱼᱟ, ᱤᱱᱟᱹ ᱛᱟᱭᱱᱚᱢ ᱡᱷᱟᱲᱠᱷᱚᱸᱰ ᱯᱟᱨᱴᱤ ᱛᱟᱦᱮᱸ ᱠᱟᱱᱟ᱾ ᱤᱱᱟᱹ ᱠᱷᱟᱱ ᱱᱚᱣᱟ ᱫᱚᱞᱤᱧ ᱞᱟᱹᱭ ᱟᱵᱤᱱ ᱠᱟᱱᱟ, ᱱᱤᱛᱚᱝ ᱦᱟᱹᱨᱤᱡ ᱚᱱᱟ ᱡᱟᱦᱟᱸ ᱜᱩᱞᱤ ᱠᱟᱱᱰ ᱦᱩᱭ ᱠᱟᱱᱟ, FIR ᱵᱟᱭ ᱦᱩᱭ ᱠᱟᱱᱟ, ᱚᱱᱟ ᱠᱷᱟᱹᱛᱤᱨ ᱛᱮ ᱡᱟᱸᱪ ᱵᱟᱭ ᱦᱩᱭᱩᱜ ᱠᱟᱱᱟ᱾ ᱟᱨ ᱞᱤᱧ ᱞᱟᱹᱭ ᱟᱵᱤᱱ ᱠᱟᱱᱟ, ᱥᱩᱵᱷᱟᱥ ᱪᱚᱱᱫᱨᱚ ᱵᱳᱥ ᱥᱚᱛᱚᱱᱛᱨᱚ ᱥᱮᱱᱟᱱᱤ ᱛᱟᱦᱮᱸ ᱠᱟᱱᱟᱭ, ᱩᱱᱤ 1945 ᱨᱮ ᱩᱱᱤᱭᱟᱜ ᱢᱨᱤᱛᱛᱩ ᱦᱩᱭ ᱟᱠᱟᱱᱟ ᱟᱨ ᱜᱩᱢᱱᱟᱢ ᱮᱱᱟᱭ᱾ ᱚᱱᱟ ᱪᱮᱫ ᱠᱷᱟᱹᱛᱤᱨ ᱛᱮ ᱦᱩᱭ ᱟᱠᱟᱱᱟ ᱢᱨᱤᱛᱛᱩ, ᱪᱮ ᱯᱞᱮᱱ ᱠᱨᱟᱥ ᱮᱱᱟ, ᱪᱮ ᱚᱠᱟᱨᱮ ᱢᱮᱱᱟᱭᱟ, ᱱᱤᱛᱚᱝ ᱦᱟᱹᱨᱤᱡ ᱟᱡᱟᱜ ᱡᱟᱸᱪ ᱪᱟᱞᱟᱜ ᱠᱟᱱ ᱜᱮᱭᱟ᱾ ᱱᱤᱛᱚᱝ ᱦᱟᱹᱨᱤᱡ ᱨᱤᱯᱳᱨᱴ ᱟᱹᱣᱨᱤ ᱠᱚ ᱥᱟᱵᱢᱤᱴᱟ ᱡᱮ ᱪᱮᱫ ᱠᱷᱟᱹᱛᱤᱨ ᱛᱮ ᱩᱱᱤ ᱫᱚ ᱜᱚᱡ ᱠᱮᱫᱮᱭᱟ ᱠᱚ ᱪᱮ ᱤᱝᱨᱮᱡᱽ ᱠᱚ, ᱪᱮ ᱟᱡᱛᱮ ᱚᱠᱟᱨᱮ ᱜᱩᱢᱱᱟᱢ ᱮᱱᱟᱭ, ᱱᱤᱛᱚᱝ ᱦᱟᱹᱨᱤᱡ ᱡᱟᱸᱪ ᱪᱟᱞᱟᱜ ᱠᱟᱱᱟ᱾ ᱥᱚᱛᱚᱱᱛᱨᱚ ᱥᱮᱱᱟᱱᱤ ᱞᱟᱹᱜᱤᱫ ᱡᱚᱠᱷᱚᱱ ᱡᱟᱸᱪ ᱦᱩᱭᱩᱜ ᱠᱟᱱᱟ, ᱤᱱᱟᱹᱠᱷᱟᱱ ᱱᱚᱰᱮ ᱡᱟᱦᱟᱸ 1 ᱡᱟᱱᱩᱣᱟᱨᱤ, 1 ᱡᱟᱱᱩᱣᱟᱨᱤ 1948 ᱨᱮ ᱜᱩᱞᱤ ᱠᱟᱱᱰ ᱦᱩᱭᱱᱟ, ᱱᱚᱰᱮ 20,000 ᱦᱚᱲ ᱠᱷᱚᱱᱟᱜ ᱰᱷᱮᱨ ᱠᱚ ᱜᱚᱡ ᱟᱠᱟᱱᱟ᱾ ᱤᱱᱟᱹ ᱩᱱᱠᱩᱣᱟᱜ ᱪᱮᱫᱟᱜ ᱡᱟᱸᱪ ᱵᱟᱝ ᱦᱩᱭᱩᱜᱼᱟ? ᱟᱪᱪᱷᱟ, ᱠᱩᱠᱞᱤ ᱫᱚ ᱱᱚᱣᱟ ᱠᱟᱱᱟ ᱡᱮ ᱜᱩᱞᱤ ᱠᱟᱱᱰ ᱫᱚ ᱪᱮᱫᱟᱜ ᱦᱩᱭᱱᱟ, ᱪᱮᱫᱟᱜ ᱠᱚ ᱜᱩᱞᱤ ᱠᱮᱫ ᱠᱚᱣᱟ? ᱱᱤᱛᱚᱝ ᱦᱟᱹᱨᱤᱡ ᱵᱷᱟᱨᱚᱛ ᱥᱚᱨᱠᱟᱨ ᱭᱟ ᱨᱟᱡᱽᱡᱚ ᱥᱚᱨᱠᱟᱨ ᱱᱚᱣᱟ ᱟᱹᱣᱨᱤ ᱠᱷᱩᱞᱟᱥᱟ, ᱮᱠᱫᱚᱢ ᱵᱟᱝᱟ, ᱞᱮᱠᱤᱱ ᱠᱷᱩᱞᱟᱥᱟ ᱦᱩᱭ ᱞᱟᱹᱠᱛᱤᱜ ᱠᱟᱱᱟ᱾ ᱱᱩᱠᱩ ᱫᱚ ᱡᱟᱦᱟᱸ ᱠᱚ ᱥᱟᱹᱦᱤᱫ ᱮᱱᱟ, ᱞᱮᱠᱤᱱ ᱟᱞᱮᱭᱟᱜ ᱚᱱᱩᱢᱟᱱ ᱢᱤᱫᱴᱤᱡ, ᱟᱞᱮ ᱦᱚᱸ ᱥᱴᱩᱰᱮᱱᱴ ᱠᱟᱱᱟᱞᱮ, ᱵᱤᱵᱷᱤᱱᱱᱚ ᱠᱤᱛᱟᱵ ᱟᱨ ᱦᱟᱱᱟ ᱱᱚᱣᱟ ᱞᱮ ᱯᱟᱲᱦᱟᱣ ᱧᱚᱜᱟ᱾ ᱡᱚᱭᱯᱟᱞ ᱥᱤᱝ ᱢᱩᱱᱰᱟ ᱩᱱ ᱡᱚᱦᱚᱜ ᱫᱚ ᱢᱟᱝ ᱮ ᱛᱟᱦᱮᱱ ᱜᱮ, ᱡᱚᱠᱷᱚᱱ ᱯᱟᱠᱤᱥᱛᱟᱱ ᱫᱤᱥᱚᱢ ᱟᱞᱟᱜᱽ ᱮᱱᱟ, ᱮᱱᱟᱱ ᱵᱷᱟᱨᱚᱛ ᱫᱤᱥᱚᱢ ᱨᱮᱜᱮ ᱱᱚᱣᱟ ᱢᱟ ᱯᱩᱨᱟᱹ ᱵᱟᱝᱜᱟᱞ ᱯᱨᱚᱵᱷᱤᱱᱥ ᱛᱟᱦᱮᱸ ᱠᱟᱱᱟ᱾ 1912 ᱨᱮ ᱵᱤᱦᱟᱨ ᱟᱞᱟᱜᱽ ᱮᱱᱟ, ᱵᱤᱦᱟᱨ ᱠᱷᱚᱱᱟᱜ 1936 ᱨᱮ ᱩᱲᱤᱥᱥᱟ ᱟᱞᱟᱜᱽ ᱮᱱᱟ᱾ ᱤᱱᱟᱹᱠᱷᱟᱱ ᱡᱚᱭᱯᱟᱞ ᱥᱤᱝ ᱢᱩᱱᱰᱟᱭ ᱢᱮᱱᱮᱫ ᱛᱟᱦᱮᱸᱫ ᱡᱮ ᱱᱚᱣᱟ ᱵᱨᱤᱦᱚᱛ ᱡᱷᱟᱲᱠᱷᱚᱸᱰ ᱡᱟᱦᱟᱸ ᱢᱮᱱᱮᱫ, ᱡᱟᱦᱟᱸ ᱞᱮᱠᱟ ᱟᱯᱮ ᱵᱟᱝᱜᱟᱞ ᱠᱷᱚᱱᱟᱜ ᱡᱟᱦᱟᱸ ᱞᱮᱠᱟ ᱯᱮ ᱦᱮᱡ ᱟᱠᱟᱱᱟ, ᱢᱮᱫᱽᱱᱤᱯᱩᱨ, ᱵᱟᱸᱠᱩᱲᱟ, ᱯᱩᱨᱩᱞᱤᱭᱟᱹ ᱡᱟᱦᱟᱸ ᱛᱤᱱᱟᱹᱜ ᱢᱮᱱᱟᱜᱼᱟ, ᱱᱚᱰᱮ ᱥᱩᱱᱫᱚᱨᱜᱚᱲ, ᱢᱚᱭᱩᱨᱵᱷᱚᱸᱡᱽ ᱟᱨ ᱠᱮᱸᱡᱷᱚᱨ, ᱱᱚᱣᱟ ᱠᱚ ᱡᱟᱦᱟᱸ ᱢᱮᱱᱟᱜᱼᱟ, ᱱᱚᱣᱟ ᱰᱤᱥᱴᱤᱠ, ᱪᱷᱚᱛᱤᱥᱜᱚᱲ ᱦᱩᱭᱩᱜ ᱠᱟᱱᱟ, ᱥᱚᱨᱜᱩᱡᱟ ᱰᱤᱥᱴᱤᱠ ᱠᱚ ᱢᱤᱞᱟᱹᱣ ᱠᱟᱛᱮᱫ, ᱱᱚᱣᱟ ᱢᱤᱞᱟᱹᱣ ᱠᱟᱛᱮᱫ ᱵᱨᱤᱦᱚᱛ ᱡᱷᱟᱲᱠᱷᱚᱸᱰ ᱨᱮᱱᱟᱜ ᱜᱮ ᱢᱟᱝ ᱦᱩᱭᱩᱜ ᱨᱮᱱᱟᱜ ᱚᱱᱟ ᱵᱤᱜᱩᱞ ᱯᱷᱩᱠᱟᱹᱜ ᱠᱟᱱ ᱛᱟᱦᱮᱸᱫ ᱱᱚᱰᱮ ᱠᱷᱚᱱᱟᱜ᱾ ᱡᱩᱫᱤ ᱱᱚᱣᱟ ᱢᱤᱴᱤᱝ ᱥᱟᱠᱥᱮᱥ ᱠᱚᱜᱼᱟ, ᱤᱱᱟᱹᱠᱷᱟᱱ ᱟᱹᱫᱤᱵᱟᱹᱥᱤ ᱠᱚ ᱵᱷᱟᱨᱚᱛ ᱫᱤᱥᱚᱢ ᱨᱮ ᱨᱚᱠᱟᱣ ᱢᱩᱥᱠᱤᱞ ᱜᱮᱭᱟ᱾ ᱮᱱᱟᱱ ᱚᱱᱟ ᱚᱠᱛᱚ ᱨᱮ ᱢᱮᱥᱤᱱ ᱜᱟᱱ ᱪᱮᱫ ᱞᱮᱠᱟᱛᱮ ᱦᱮᱡ ᱮᱱᱟ? ᱚᱠᱚᱭ ᱴᱷᱮᱱ ᱛᱟᱦᱮᱸ ᱠᱟᱱᱟ ᱢᱮᱥᱤᱱ ᱜᱟᱱ? ᱚᱠᱚᱭ ᱴᱷᱮᱱ ᱛᱟᱦᱮᱸ ᱠᱟᱱᱟ ᱢᱮᱥᱤᱱ ᱜᱟᱱ ᱡᱮ ᱢᱮᱥᱤᱱ ᱜᱟᱱ ᱠᱚ ᱪᱟᱞᱟᱣ ᱟᱠᱟᱫᱼᱟ ᱠᱚ? ᱢᱮᱱᱟ ᱠᱚ ᱡᱮ ᱩᱞ ᱫᱟᱨᱮ ᱛᱟᱦᱮᱸ ᱠᱟᱱᱟ, ᱮᱠᱫᱚᱢ ᱪᱷᱟᱹᱞᱱᱤ ᱠᱟᱛᱮ ᱪᱟᱞᱟᱣ ᱟᱠᱟᱱᱟ ᱯᱩᱨᱟᱹ ᱮᱠᱫᱚᱢ ᱱᱤᱦᱟᱹᱛ ᱛᱮ᱾ ᱤᱱᱟᱹ ᱛᱟᱭᱚᱢ ᱚᱱᱟ ᱵᱚᱰᱤ ᱠᱚ ᱚᱠᱟ ᱠᱮᱫ ᱠᱚ, ᱮᱱᱟᱱ ᱚᱠᱚᱭ ᱡᱟᱸᱪᱮᱭᱟ? ᱱᱤᱛᱚᱝ ᱥᱟᱫᱷᱟᱨᱚᱱ ᱜᱮ ᱡᱟᱦᱟᱱᱟᱜ ᱦᱩᱭᱩᱜ ᱠᱟᱱ, ᱡᱟᱸᱪ ᱴᱤᱢ ᱜᱚᱴᱷᱤᱛᱚᱜ ᱠᱟᱱᱟ᱾ ᱩᱱᱟᱹᱜ ᱥᱮᱬᱟ ᱟᱡᱟᱫᱤ 1 ᱡᱟᱱᱩᱣᱟᱨᱤ, ᱩᱱᱟᱹᱜ ᱥᱮᱬᱟ ᱱᱚᱰᱮ ᱟᱵᱚ ᱟᱹᱫᱤᱢ ᱠᱚᱠᱚ ᱢᱟᱭᱟᱢ ᱞᱤᱸᱜᱤ ᱟᱠᱟᱱᱟ, ᱤᱱᱟᱹ ᱪᱮᱫᱟᱜ ᱡᱟᱸᱪ ᱵᱟᱭ ᱦᱩᱭᱩᱜᱼᱟ? ᱪᱮᱫᱟᱜ ᱵᱟᱝ? ᱟᱞᱮ ᱞᱮ ᱱᱮᱦᱚᱨᱮᱜᱼᱟ ᱡᱮ ᱨᱟᱡᱽᱡᱚ ᱥᱚᱨᱠᱟᱨ ᱴᱷᱮᱱ ᱟᱨ ᱠᱮᱱᱫᱨᱚ ᱥᱚᱨᱠᱟᱨ ᱴᱷᱮᱱ ᱡᱮ ᱱᱚᱣᱟ ᱡᱟᱸᱪ ᱴᱤᱢ ᱜᱚᱴᱷᱤᱛᱚᱜ ᱢᱟ, ᱱᱚᱣᱟ ᱡᱟᱸᱪᱚᱜ ᱢᱟ, ᱚᱠᱚᱭ ᱜᱩᱞᱤ ᱪᱟᱞᱟᱣ ᱨᱤᱱᱤᱡ ᱫᱳᱥᱤ ᱛᱟᱦᱮᱸ ᱠᱟᱱᱟᱭ, ᱢᱮᱥᱤᱱ ᱜᱟᱱ ᱚᱠᱟ ᱫᱤᱥᱚᱢ ᱠᱷᱚᱱᱟᱜ ᱛᱮᱭᱟᱨ ᱞᱮᱱᱟ, ᱟᱨ ᱡᱟᱨᱢᱟᱱᱤ ᱠᱷᱚᱱᱟᱜ ᱛᱮᱭᱟᱨ ᱞᱮᱱᱟ, ᱪᱮ ᱤᱝᱞᱮᱱᱰ ᱠᱷᱚᱱᱟᱜ ᱛᱮᱭᱟᱨ ᱞᱮᱱᱟ, ᱪᱮ ᱯᱷᱨᱟᱱᱥ ᱠᱷᱚᱱᱟᱜ ᱛᱮᱭᱟᱨ ᱞᱮᱱᱟ, ᱚᱱᱟ ᱜᱩᱞᱤ ᱦᱚᱸ ᱚᱠᱟ ᱠᱷᱚᱱᱟᱜ ᱛᱮᱭᱟᱨ ᱞᱮᱱᱟ, ᱚᱱᱟ ᱨᱮᱱᱟᱜ ᱦᱚᱸ ᱡᱟᱸᱪ ᱦᱩᱭᱩᱜ ᱢᱟ᱾ ᱟᱨ ᱚᱠᱚᱭᱟᱜ ᱟᱫᱮᱥ ᱛᱮ ᱜᱩᱞᱤ ᱪᱟᱞᱟᱣ ᱞᱮᱱᱟ, ᱚᱱᱟ ᱦᱚᱸ ᱡᱟᱸᱪ ᱦᱩᱭᱩᱜ ᱢᱟ᱾ ᱟᱨ ᱱᱩᱠᱩ ᱡᱟᱦᱟᱸ ᱠᱚ ᱢᱟᱝᱮᱫ ᱛᱟᱦᱮᱸᱫ, ᱪᱮᱫ ᱞᱟᱹᱜᱤᱫ ᱠᱚ ᱢᱟᱝᱮᱫ? ᱡᱟᱦᱟᱸᱭ ᱦᱚᱲ ᱜᱮ ᱡᱩᱫᱤ ᱢᱟᱝᱟᱭ, ᱦᱚᱠ ᱟᱨ ᱟᱹᱭᱫᱟᱹᱨᱤᱭᱟᱜ ᱡᱩᱫᱤ ᱠᱟᱛᱷᱟᱭ ᱨᱟᱠᱟᱵ ᱮᱱᱠᱷᱟᱱ ᱜᱩᱞᱤᱢ ᱪᱟᱞᱟᱣᱮᱭᱟ ᱪᱮ ᱪᱮᱫ ᱞᱮᱠᱟ? ᱱᱚᱣᱟ ᱫᱚ ᱯᱩᱨᱟᱹ ᱞᱟᱹᱭ ᱠᱟᱹᱱᱟᱹᱧ, ᱩᱱ ᱡᱚᱠᱷᱚᱱ ᱵᱨᱤᱴᱤᱥ ᱠᱚ ᱛᱟᱦᱮᱸ ᱠᱟᱱᱟ, ᱥᱚᱨᱠᱟᱨ ᱦᱚᱸ ᱛᱟᱦᱮᱸ ᱠᱟᱱᱟᱭ, ᱱᱩᱠᱩ ᱫᱚ ᱯᱩᱨᱟᱹ ᱤᱱᱴᱮᱞᱤᱡᱮᱱᱥ ᱠᱚ ᱴᱷᱤᱠᱟᱹ ᱟᱠᱟᱫ ᱡᱮ ᱟᱹᱫᱤᱵᱟᱹᱥᱤ ᱢᱩᱵᱷᱢᱮᱱᱴ, ᱥᱤᱫᱩ ᱠᱟᱹᱱᱦᱩ ᱦᱩᱞ ᱦᱩᱭᱩᱜ, ᱪᱟᱦᱮ ᱯᱚᱴᱚᱦᱚᱣᱟᱜ ᱟᱱᱫᱳᱞᱚᱱ ᱦᱩᱭᱩᱜ, ᱠᱚᱞᱦᱟᱱ ᱨᱮᱱᱟᱜ ᱣᱤᱞᱠᱤᱱᱥᱚᱱ ᱛᱮᱭᱟᱨ, ᱱᱩᱠᱩ ᱯᱩᱨᱟᱹ ᱠᱚ ᱵᱟᱲᱟᱭᱟ᱾ ᱡᱩᱫᱤ ᱢᱟᱱ ᱞᱤᱭᱟ ᱱᱩᱠᱩ ᱡᱩᱫᱤ ᱠᱚ ᱮᱵᱷᱮᱱᱚᱜᱼᱟ, ᱱᱩᱠᱩ ᱠᱚ ᱵᱮᱨᱮᱫᱚᱜᱼᱟ, ᱤᱱᱟᱹ ᱵᱷᱟᱨᱚᱛ ᱫᱤᱥᱚᱢ ᱨᱮᱠᱚ ᱠᱟᱵᱽᱡᱟᱭᱟ, ᱵᱷᱟᱨᱚᱛ ᱫᱤᱥᱚᱢ ᱨᱮᱠᱚ ᱨᱟᱡᱟ᱾ ᱚᱱᱟ ᱠᱩᱪᱞᱟᱹᱣ ᱞᱟᱹᱜᱤᱫ ᱜᱮ ᱱᱩᱠᱩ ᱫᱚ ᱢᱟᱲᱟᱝ ᱨᱮᱜᱮ ᱠᱚ ᱪᱷᱤᱛ ᱪᱷᱟᱹᱛᱩᱨ ᱠᱟᱫ ᱵᱚᱱᱟ ᱠᱚ᱾ ᱞᱮᱠᱤᱱ ᱱᱚᱣᱟ ᱡᱟᱸᱪ ᱨᱮᱱᱟᱜ ᱵᱤᱥᱚᱭ ᱠᱟᱱᱟ᱾ ᱟᱪᱪᱷᱟ, ᱱᱚᱣᱟ 1 ᱡᱟᱱᱩᱣᱟᱨᱤ ᱡᱟᱦᱟᱸ ᱟᱹᱰᱤ ᱩᱛᱟᱹᱨ ᱦᱚᱲ ᱨᱟᱹᱥᱠᱟᱹ ᱯᱷᱩᱨᱛᱤ ᱠᱚ ᱢᱟᱱᱟᱣᱮᱫᱼᱟ ᱱᱟᱣᱟ ᱥᱮᱨᱢᱟ ᱞᱮᱠᱟ, ᱛᱚ ᱢᱮᱱᱠᱷᱟᱱ ᱟᱵᱚ ᱱᱚᱣᱟ ᱡᱟᱦᱟᱸ ᱫᱤᱱ ᱠᱟᱱᱟ 1 ᱡᱟᱱᱩᱣᱟᱨᱤ, ᱱᱚᱣᱟ ᱩᱱᱟᱹᱜ ᱜᱟᱱ ᱫᱩᱠ, ᱩᱱᱟᱹᱜ ᱜᱟᱱ ᱢᱚᱨᱢᱟᱱᱛᱤᱠ ᱜᱷᱚᱴᱚᱱᱟ ᱤᱫᱤ ᱠᱟᱛᱮ ᱱᱚᱣᱟ 1 ᱡᱟᱱᱩᱣᱟᱨᱤ ᱪᱮᱫ ᱞᱮᱠᱟ ᱵᱚᱱ ᱥᱮᱞᱤᱵᱨᱮᱴᱟ, ᱥᱩᱠ ᱨᱮ ᱥᱮ ᱫᱩᱠ ᱛᱮ? ᱥᱮᱞᱤᱵᱨᱮᱴ ᱫᱚ ᱱᱚᱝᱠᱟᱜ ᱠᱟᱱᱟ, ᱟᱵᱚ ᱢᱟ ᱟᱹᱫᱤᱢ ᱠᱟᱱᱟ ᱵᱚᱱ, ᱟᱹᱫᱤᱵᱟᱹᱥᱤ ᱥᱚᱢᱟᱡᱽ ᱠᱷᱚᱱᱟᱜ ᱢᱮᱱᱟᱜ ᱵᱚᱱᱟ᱾ ᱮᱱᱟᱝ ᱟᱵᱚ ᱡᱚᱠᱷᱚᱱ ᱵᱚ ᱴᱷᱤᱠᱟᱹ ᱠᱮᱫ ᱡᱮ ᱟᱵᱚ ᱦᱟᱯᱲᱟᱢ ᱠᱚ, ᱵᱤᱨ ᱠᱚ, ᱭᱟ ᱟᱵᱚᱨᱤᱡ ᱯᱩᱨᱵᱚᱡᱽ ᱠᱚ ᱥᱟᱹᱦᱤᱫ ᱟᱠᱟᱱᱟ ᱠᱚ, ᱱᱚᱣᱟ ᱫᱤᱥᱚᱢ ᱨᱮ ᱢᱟᱭᱟᱢ ᱞᱤᱸᱜᱤ ᱟᱠᱟᱱᱟ, ᱟᱨ ᱫᱤᱥᱚᱢ ᱠᱷᱟᱹᱛᱤᱨ ᱛᱮ, ᱱᱚᱣᱟ ᱥᱚᱢᱟᱡᱽ ᱠᱷᱟᱹᱛᱤᱨ ᱛᱮ, ᱮᱱᱠᱷᱟᱱ ᱟᱵᱚᱣᱟᱜ ᱫᱚ ᱯᱟᱦᱞᱟ ᱟᱹᱫᱤᱵᱟᱹᱥᱤᱭᱟᱜ ᱫᱟᱭᱤᱛᱛᱚ ᱠᱟᱱᱟ ᱡᱮ ᱩᱱᱠᱩ 1 ᱡᱟᱱᱩᱣᱟᱨᱤ ᱡᱮ 1 ᱡᱟᱱᱩᱣᱟᱨᱤ ᱡᱟᱦᱟᱸ ᱠᱟᱱᱟ, ᱚᱱᱟ ᱫᱚ ᱱᱩᱠᱩ ᱫᱚ ᱥᱨᱚᱫᱷᱟᱧᱡᱚᱞᱤ ᱵᱚ ᱮᱢᱟ ᱠᱚᱢᱟ, ᱱᱩᱠᱩ ᱢᱟ ᱜᱚᱰ ᱡᱚᱦᱟᱨ ᱟᱠᱚ ᱢᱟ, ᱟᱨ ᱱᱚᱝᱠᱟᱱ ᱵᱤᱨ ᱠᱚ ᱟᱨᱚ ᱠᱚ ᱡᱟᱱᱟᱢᱚᱜ ᱢᱟ᱾ ᱟᱨ ᱥᱟᱶᱛᱮ ᱵᱷᱟᱨᱚᱛ ᱫᱤᱥᱚᱢ ᱨᱮᱱ ᱭᱟ ᱫᱩᱱᱤᱭᱟᱹ ᱨᱮᱱ ᱡᱟᱦᱟᱸ ᱛᱤᱱᱟᱹᱜ ᱜᱮ, ᱩᱱᱠᱩ ᱦᱚᱸ ᱢᱤᱫᱴᱤᱡ ᱟᱹᱯᱤᱞ ᱢᱟ ᱡᱮ ᱟᱯᱮ ᱱᱤᱭᱩ ᱤᱭᱟᱨ ᱯᱮ ᱢᱟᱱᱟᱣᱮᱫ, ᱞᱮᱠᱤᱱ ᱟᱞᱮ ᱱᱤᱭᱩ ᱤᱭᱟᱨ ᱫᱚ ᱟᱞᱮ ᱫᱚ ᱥᱨᱚᱫᱷᱟᱧᱡᱚᱞᱤ ᱟᱨ ᱱᱩᱠᱩᱣᱟᱜ ᱜᱚᱰ ᱡᱚᱦᱟᱨ ᱠᱟᱛᱮ ᱞᱮ ᱮᱦᱚᱵᱮᱜᱼᱟ᱾ ᱮᱱᱟ ᱟᱯᱮ ᱦᱚᱸ ᱪᱮᱫᱟᱜ ᱥᱟᱹᱦᱤᱫᱚᱜᱼᱟ ᱠᱚ ᱡᱟᱦᱟᱸᱭ, ᱩᱱᱠᱩ ᱫᱚ ᱡᱟᱦᱟᱸᱭ ᱠᱚᱢᱤᱭᱩᱱᱤᱴᱤ ᱨᱮᱱ ᱵᱟᱠᱚ ᱛᱟᱦᱮᱱᱟ, ᱱᱩᱠᱩ ᱫᱚ ᱫᱤᱥᱚᱢ ᱨᱤᱱ ᱠᱚ ᱛᱟᱦᱮᱱᱟ, ᱱᱩᱠᱩ ᱫᱚ ᱫᱩᱱᱤᱭᱟᱹ ᱨᱤᱱ ᱠᱚ ᱛᱟᱦᱮᱱᱟ᱾ ᱛᱚ ᱡᱟᱭᱦᱳᱠ ᱜᱚᱢᱠᱮ, ᱢᱩᱪᱟᱹᱫ ᱨᱮ ᱢᱤᱫᱴᱮᱡ ᱜᱮ ᱠᱩᱠᱞᱤᱧ ᱠᱩᱠᱞᱤ ᱢᱮᱭᱟ, ᱠᱟᱨᱚᱱ ᱱᱤᱛᱚᱜ ᱥᱤᱪᱩᱭᱮᱥᱚᱱ ᱨᱮᱱᱟᱜ ᱠᱩᱠᱞᱤ ᱱᱤᱦᱟᱹᱛ ᱫᱚᱨᱠᱟᱨᱚᱜ ᱠᱟᱱᱟ, ᱡᱟᱦᱟᱸ ᱫᱚ ᱰᱩ ᱚᱨ ᱰᱟᱭ ᱞᱮᱠᱟ ᱵᱚᱱ ᱯᱟᱲᱟᱣ ᱟᱠᱟᱱᱟ ᱵᱷᱟᱨᱚᱛ ᱫᱤᱥᱚᱢ ᱨᱮᱱᱟᱜ ᱱᱤᱛᱚᱜ ᱫᱷᱚᱨᱚᱢ ᱨᱮᱱᱟᱜ ᱠᱚᱞᱟᱢ ᱠᱳᱰ ᱤᱫᱤ ᱠᱟᱛᱮ, ᱡᱟᱦᱟᱸ ᱫᱚ ᱟᱹᱫᱤᱵᱟᱹᱥᱤᱭᱟᱜ, ᱱᱚᱣᱟ ᱵᱤᱥᱚᱭ ᱨᱮ ᱟᱵᱮᱱ ᱪᱮᱫ ᱵᱮᱱ ᱢᱮᱱᱟ? ᱱᱟᱥᱮᱱᱟᱜ ᱫᱷᱚᱨᱚᱢ ᱤᱫᱤ ᱠᱟᱛᱮ ᱟᱨ ᱱᱚᱣᱟ ᱫᱷᱚᱨᱚᱢ ᱨᱮᱱᱟᱜ ᱠᱚᱞᱟᱢ ᱠᱳᱰ ᱤᱫᱤ ᱠᱟᱛᱮ ᱱᱤᱛᱚᱜ ᱫᱷᱟᱹᱵᱤᱡ ᱡᱟᱦᱟᱸ ᱵᱷᱟᱨᱚᱛ ᱫᱤᱥᱚᱢ ᱥᱟᱹᱫᱷᱤᱱ ᱠᱟᱛᱮ 75 ᱵᱚᱪᱷᱚᱨ ᱦᱩᱭᱱᱟ, ᱛᱟᱹᱣ ᱟᱵᱚ ᱫᱷᱚᱨᱚᱢ ᱨᱮᱱᱟᱜ ᱠᱚᱞᱟᱢ ᱠᱳᱰ ᱟᱹᱣᱨᱤ ᱵᱚᱱ ᱧᱟᱢᱟ᱾ ᱟᱞᱮ ᱞᱮᱠᱟᱱ ᱤᱭᱚᱝ ᱡᱮᱱᱟᱨᱮᱥᱚᱱ ᱵᱟᱞᱮ ᱚᱞ ᱫᱟᱲᱮᱭᱟᱜ ᱠᱟᱱᱟ ᱟᱞᱮᱭᱟᱜ ᱨᱤᱞᱤᱡᱤᱭᱟᱱ ᱪᱮᱫ ᱠᱟᱱᱟ, ᱱᱚᱣᱟ ᱨᱮ ᱟᱵᱮᱱ ᱪᱮᱫ ᱵᱮᱱ ᱢᱮᱱᱟ? ᱧᱮᱞ ᱵᱤᱱ, ᱱᱚᱣᱟ ᱟᱹᱫᱤᱢᱟᱜ ᱡᱟᱦᱟᱸ ᱥᱟᱨᱱᱟ ᱫᱷᱚᱨᱚᱢ ᱡᱟᱦᱟᱸ ᱞᱟᱲᱟᱭ ᱢᱮᱱᱟᱜᱼᱟ, ᱱᱚᱣᱟ ᱫᱚ ᱥᱮᱫᱟᱭ ᱠᱷᱚᱱᱟᱜ ᱜᱮ ᱢᱮᱱᱟᱜᱼᱟ᱾ ᱟᱨ ᱞᱟᱹᱭ ᱵᱤᱱ ᱠᱟᱱᱟ, ᱱᱚᱣᱟ ᱠᱷᱟᱹᱛᱤᱨ ᱛᱮ ᱟᱹᱫᱤᱵᱟᱹᱥᱤ ᱪᱷᱟᱛᱨᱚ ᱮᱠᱛᱟ ᱜᱨᱤᱦᱚ ᱢᱚᱱᱛᱨᱟᱞᱚᱭ ᱟᱨ ᱨᱟᱥᱴᱨᱚᱯᱚᱛᱤ ᱠᱮ ᱪᱤᱴᱷᱤ ᱚᱞ ᱟᱠᱟᱫ᱾ ᱡᱮᱱ ᱠᱚᱣᱟᱜ ᱡᱚᱱᱥᱚᱝᱠᱷᱭᱟ ᱚᱱᱞᱤ 45 ᱞᱟᱠᱷ ᱢᱮᱱᱟᱜᱼᱟ᱾ ᱟᱨ ᱞᱟᱥᱴ ᱵᱟᱨ ᱥᱟᱨᱱᱟ ᱡᱚᱱᱜᱚᱱᱟ ᱨᱮ ᱟᱵᱚ 1 ᱠᱟᱨᱳᱲ ᱠᱷᱚᱱᱟᱜ ᱰᱷᱮᱨ ᱵᱚ ᱚᱞ ᱟᱠᱟᱫ ᱠᱚᱞᱚᱢ ᱠᱳᱰ ᱨᱮ᱾ 1 ᱠᱟᱨᱳᱲ ᱠᱷᱚᱱᱟᱜ ᱰᱷᱮᱨ, ᱯᱩᱨᱟᱹ ᱚᱞ ᱳᱵᱷᱟᱨ ᱤᱱᱰᱤᱭᱟ ᱨᱮ ᱰᱮᱴᱟ ᱟᱨ ᱟᱸᱠᱲᱟ ᱢᱮᱱᱟᱜᱼᱟ ᱟᱵᱚ ᱴᱷᱮᱱ᱾ ᱤᱱᱟᱹ ᱡᱟᱦᱟᱸᱭ ᱦᱚᱲᱟᱜ, ᱡᱟᱦᱟᱸᱭᱟᱜ ᱠᱚᱢᱭᱩᱱᱤᱴᱤ ᱭᱟ 50 ᱞᱟᱠᱷ, ᱠᱷᱟᱹᱞᱤ ᱢᱟᱱᱮ 45 ᱞᱟᱠᱷ ᱡᱚᱱᱥᱚᱝᱠᱷᱭᱟ ᱢᱮᱱᱟᱜᱼᱟ, ᱩᱱᱠᱩᱣᱟᱜ ᱡᱚᱠᱷᱚᱱ ᱫᱷᱚᱨᱚᱢ ᱠᱳᱰ ᱦᱩᱭᱩᱜᱼᱟ, ᱟᱨ ᱱᱚᱰᱮ ᱢᱟᱱ ᱞᱤᱭᱟ 11 ᱠᱟᱨᱳᱲ ᱥᱮ 15 ᱠᱟᱨᱳᱲ ᱟᱹᱫᱤᱵᱟᱹᱥᱤ ᱢᱮᱱᱟᱜ ᱵᱚᱱᱟ, ᱟᱵᱚᱣᱟᱜ ᱪᱮᱫᱟᱜ ᱵᱟᱭ ᱦᱩᱭᱩᱜᱼᱟ? ᱟᱨ ᱟᱸᱡᱚᱢ ᱵᱤᱱ, ᱞᱟᱹᱭ ᱵᱤᱱ ᱠᱟᱱᱟᱞᱤᱧ, ᱦᱤᱱᱫᱩ, ᱢᱩᱥᱞᱤᱢ, ᱥᱤᱠᱷ, ᱤᱥᱟᱭ, ᱡᱮᱱ, ᱵᱳᱫᱷ, ᱱᱩᱠᱩ ᱪᱷᱚᱴᱤ ᱫᱷᱚᱨᱚᱢ ᱧᱮᱞᱚᱜ ᱠᱟᱱᱟ᱾ ᱮᱱᱟ ᱱᱩᱠᱩ ᱪᱷᱚᱴᱤ ᱫᱷᱚᱨᱚᱢ ᱧᱮᱞᱚᱜ ᱠᱟᱱᱟ, ᱮᱱᱟ ᱱᱩᱠᱩ ᱠᱚ, ᱤᱱᱟᱹᱠᱷᱟᱱ ᱟᱹᱫᱤᱵᱟᱹᱥᱤ ᱪᱮᱫᱟᱜ ᱵᱟᱭ ᱦᱩᱭᱩᱜᱼᱟ? ᱟᱜᱟᱨ ᱡᱩᱫᱤ ᱱᱩᱠᱩ ᱫᱷᱚᱨᱚᱢ ᱮᱢ ᱮᱢᱟ ᱠᱚ ᱠᱷᱟᱱ, ᱱᱩᱠᱩ ᱦᱚᱸ ᱫᱷᱚᱨᱚᱢ ᱠᱚᱞᱚᱢ ᱠᱳᱰ ᱠᱷᱚᱱᱟᱜ ᱥᱟᱦᱟ ᱠᱚᱢᱮ᱾ ᱱᱩᱠᱩ ᱦᱚᱸ ᱥᱟᱦᱟ ᱠᱚᱢᱮ ᱱᱚᱰᱮ ᱠᱷᱚᱱ ᱫᱷᱚᱨᱚᱢ ᱠᱳᱰ ᱠᱷᱚᱱᱟᱜ᱾ ᱪᱮᱫᱟᱜ ᱮᱢᱟ ᱩᱱᱤ ᱫᱚ ᱠᱳᱰ ᱮ ᱮᱢᱟᱭᱟ? ᱟᱨ ᱟᱸᱡᱚᱢ ᱵᱤᱱ, ᱱᱚᱣᱟ ᱫᱚ ᱞᱟᱹᱭ ᱵᱤᱱ ᱠᱟᱱᱟ, ᱥᱤᱫᱷᱟᱹ ᱠᱟᱛᱷᱟ ᱠᱟᱱᱟ, ᱱᱩᱠᱩ ᱠᱚ ᱴᱷᱤᱠᱟᱹ ᱧᱟᱢ ᱟᱠᱟᱫᱼᱟ ᱡᱮ ᱡᱟᱦᱟᱸ ᱛᱤᱥ ᱟᱹᱫᱤᱵᱟᱹᱥᱤ ᱫᱷᱚᱨᱚᱢ ᱠᱚ ᱧᱟᱢᱟ ᱪᱮ, ᱩᱱ ᱡᱚᱠᱷᱚᱱ ᱫᱤᱥᱚᱢ ᱠᱚ ᱨᱟᱡᱟ, ᱯᱩᱨᱟᱹ ᱫᱩᱱᱤᱭᱟᱹ ᱨᱮᱠᱚ ᱨᱟᱡᱟ᱾ ᱟᱨ ᱟᱸᱡᱚᱢ ᱵᱤᱱ, ᱞᱟᱹᱭ ᱵᱤᱱ ᱠᱟᱱᱟ, ᱱᱚᱣᱟ ᱫᱚ ᱟᱹᱰᱤ ᱪᱤᱱᱛᱟᱹ ᱨᱮᱱᱟᱜ ᱠᱟᱛᱷᱟ ᱠᱟᱱᱟ ᱡᱮ ᱡᱟᱦᱟᱸ ᱛᱤᱱᱟᱹᱜ ᱜᱮ ᱫᱷᱚᱨᱚᱢ ᱵᱟᱞᱟ ᱦᱚᱲ ᱢᱮᱱᱟᱜ ᱠᱚᱣᱟ ᱱᱚᱣᱟ ᱟᱹᱫᱤᱵᱟᱹᱥᱤ ᱫᱷᱟᱹᱨᱛᱤ ᱨᱮ, ᱭᱟ ᱠᱚᱞᱦᱟᱱ ᱫᱷᱟᱹᱨᱛᱤ ᱨᱮ, ᱭᱟ ᱡᱷᱟᱲᱠᱷᱚᱸᱰ ᱫᱷᱟᱹᱨᱛᱤ ᱨᱮ, ᱟᱹᱫᱤᱵᱟᱹᱥᱤ ᱨᱮ, ᱱᱩᱠᱩᱣᱟᱜ ᱫᱷᱟᱨᱢᱤᱠ ᱥᱛᱷᱚᱞ ᱵᱟᱹᱭ ᱵᱟᱹᱭ ᱛᱮ ᱵᱟᱲᱦᱟᱜ ᱠᱟᱱᱟ, ᱟᱹᱛᱤᱧ ᱠᱟᱱᱟᱭ᱾ ᱟᱪᱪᱷᱟ, ᱢᱩᱪᱟᱹᱫ ᱨᱮ ᱢᱤᱫᱴᱮᱱ ᱠᱩᱠᱞᱤ ᱥᱟᱱᱟ ᱠᱮᱫ ᱞᱤᱧᱟᱹ, ᱠᱟᱨᱚᱱ ᱠᱩᱠᱞᱤ ᱛᱮᱞᱤᱧ ᱵᱟᱫᱽᱫᱷᱚᱜ ᱠᱟᱱᱟ᱾ ᱱᱤᱛᱚᱜ ᱥᱤᱪᱩᱭᱮᱥᱚᱱ ᱨᱮ ᱟᱵᱚ ᱠᱚ ᱢᱩᱫᱽ ᱨᱮᱜᱮ, ᱟᱹᱫᱤᱵᱟᱹᱥᱤ ᱢᱩᱫᱽ ᱨᱮᱜᱮ ᱥᱟᱹᱨᱤ, ᱥᱟᱨᱱᱟ, ᱟᱹᱫᱤᱵᱟᱹᱥᱤ, ᱵᱤᱫᱤᱱ, ᱜᱚᱱᱰᱤ, ᱢᱟᱨᱟᱝ ᱵᱩᱨᱩ ᱱᱚᱝᱠᱟ ᱵᱚᱱ ᱦᱟᱹᱴᱤᱧᱚᱜ ᱠᱟᱱᱟ, ᱱᱚᱣᱟ ᱨᱮ ᱪᱮᱫ ᱵᱮᱱ ᱢᱮᱱᱟ? ᱱᱚᱣᱟ ᱫᱚ ᱰᱚᱠᱩᱢᱮᱱᱴᱟᱨᱤ ᱦᱤᱥᱟᱹᱵ ᱛᱮᱞᱤᱧ ᱢᱮᱱᱟ ᱟᱹᱞᱤᱧ ᱫᱚ, ᱡᱩᱫᱤ ᱥᱟᱨᱱᱟ ᱡᱩᱫᱤ 1 ᱠᱟᱨᱳᱲ ᱠᱷᱚᱱᱟᱜ ᱰᱷᱮᱨ ᱠᱚ ᱚᱞ ᱟᱠᱟᱫᱼᱟ, ᱤᱱᱟᱹ ᱠᱷᱟᱱ ᱫᱚ ᱚᱱᱟ ᱮᱢ ᱮᱢᱟᱭ ᱢᱟ᱾ ᱟᱜᱟᱨ ᱡᱩᱫᱤ ᱢᱟᱱ ᱞᱤᱭᱟ ᱡᱟᱦᱟᱸᱭ ᱡᱟᱦᱟᱱᱟᱜ ᱧᱟᱢ ᱠᱟᱱᱟ, ᱩᱱᱤ ᱫᱚ ᱮᱢ ᱞᱟᱹᱠᱛᱤᱜ ᱠᱟᱱᱟ᱾ ᱟᱜᱟᱨ ᱱᱚᱣᱟ ᱨᱮ ᱱᱚᱣᱟ ᱥᱚᱢᱟᱡᱽ ᱨᱮᱱ ᱟᱹᱜᱩᱣᱟᱹᱭ ᱠᱚ ᱢᱮᱱᱟᱜ ᱠᱚᱣᱟ, ᱩᱱᱠᱩ ᱦᱚᱸᱠᱚ ᱪᱮᱥᱴᱟᱭᱮᱫᱼᱟ ᱡᱮ ᱯᱩᱨᱟᱹ ᱚᱞ ᱳᱵᱷᱟᱨ ᱤᱱᱰᱤᱭᱟ ᱨᱮ ᱜᱚᱱᱰᱤ ᱠᱚ ᱦᱩᱭᱩᱜ ᱠᱟᱱᱟ, ᱥᱟᱹᱨᱤ ᱫᱷᱚᱨᱚᱢ ᱠᱚ ᱦᱩᱭᱩᱜ ᱠᱟᱱᱟ, ᱱᱩᱠᱩ ᱢᱤᱫᱴᱤᱡ ᱥᱚᱢᱢᱮᱞᱚᱱ ᱠᱟᱛᱮᱫ, ᱢᱤᱫᱴᱤᱡ ᱵᱟᱪᱷᱟᱣ ᱠᱟᱛᱮᱫ ᱵᱚ ᱤᱭᱟᱹᱭᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ, ᱱᱚᱣᱟ ᱠᱷᱚᱨᱥᱚᱶᱟ ᱜᱩᱞᱤᱠᱟᱱᱰ ᱡᱟᱦᱟᱸ ᱱᱚᱣᱟ ᱥᱯᱚᱴ ᱠᱟᱱᱟ, ᱯᱚᱭᱮᱱᱴ ᱠᱟᱱᱟ, ᱱᱚᱰᱮ ᱠᱷᱚᱱ ᱛᱮᱦᱮᱧ ᱱᱩᱭ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ ᱟᱹᱰᱤ ᱩᱛᱟᱹᱨ ᱥᱟᱱᱛᱟᱲ ᱥᱟᱶᱛᱮ ᱥᱟᱱᱟᱢ ᱟᱹᱫᱤᱵᱟᱹᱥᱤ, ᱢᱩᱱᱰᱟ, ᱳᱨᱟᱝ, ᱦᱳ, ᱵᱷᱩᱢᱤᱡᱽ, ᱠᱷᱟᱲᱤᱭᱟ, ᱵᱤᱨ ᱦᱚᱲ, ᱟᱹᱰᱤ ᱩᱛᱟᱹᱨ ᱦᱚᱲᱟᱜ ᱵᱚᱞᱤᱫᱟᱱ ᱛᱮ ᱱᱚᱣᱟ ᱡᱷᱟᱲᱠᱷᱚᱸᱰ ᱫᱤᱥᱚᱢ ᱨᱮᱱᱟᱜ ᱱᱤᱛᱚᱜ ᱟᱵᱚ ᱵᱷᱟᱨᱚᱛ, ᱢᱟᱱᱮ ᱵᱷᱟᱨᱚᱛ ᱫᱤᱥᱚᱢ ᱨᱮ ᱡᱷᱟᱲᱠᱷᱚᱸᱰ ᱟᱵᱚᱣᱟᱜ ᱜᱟᱲ ᱠᱟᱱᱟ ᱢᱮᱱᱛᱮ ᱵᱚᱱ ᱞᱟᱹᱭ ᱫᱟᱲᱮᱭᱟᱜ ᱠᱟᱱᱟ᱾ ᱟᱨ ᱱᱚᱰᱮ ᱱᱩᱭ ᱟᱵᱚᱨᱮᱱ ᱢᱟᱨᱟᱝ ᱜᱚᱢᱠᱮ ᱡᱟᱦᱟᱸ ᱞᱮᱠᱟ ᱧᱟᱢ ᱟᱠᱟᱫᱮᱭᱟ ᱵᱚᱱ, ᱟᱹᱰᱤ ᱫᱟᱢᱟᱱ ᱥᱚᱢᱚᱭᱮ ᱮᱢᱟᱜ ᱵᱚᱱᱟ ᱱᱚᱣᱟ ᱥᱟᱶᱛᱟ ᱮᱵᱷᱮᱱ ᱠᱷᱚᱱ, ᱟᱹᱰᱤ ᱜᱟᱱᱤᱧ ᱥᱟᱨᱦᱟᱣᱮᱭᱟ ᱟᱨ ᱟᱹᱰᱤ ᱜᱟᱱ ᱠᱟᱛᱷᱟ ᱪᱮᱸᱜᱷᱟ ᱪᱮᱛᱚᱱᱟ ᱠᱟᱛᱷᱟᱭ ᱞᱟᱹᱭᱟᱫ ᱵᱚᱱᱟ᱾ ᱱᱚᱣᱟ ᱥᱟᱶᱛᱟ ᱮᱵᱷᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨᱤᱧ ᱪᱟᱞᱟᱭ ᱠᱟᱱᱟ᱾ ᱦᱳᱭ ᱢᱟ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾